ᱢᱟ ᱡᱚᱦᱟᱨ ᱵᱚᱭᱦᱟ ᱠᱚ, ᱟᱨ ᱟᱥᱚᱜ ᱟᱹᱧ ᱱᱟᱯᱟᱭ ᱜᱮᱭᱟᱯᱮ᱾ ᱤᱧ ᱥᱩᱞᱮᱢᱟᱱ ᱢᱟᱨᱟᱱᱰᱤ ᱟᱨᱦᱚᱸ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱛᱮᱦᱮᱧ ᱫᱚ ᱚᱲᱟᱜ ᱡᱩᱛ ᱦᱩᱭᱩᱜ ᱠᱟᱱᱟ, ᱚᱲᱟᱜ ᱠᱩᱴᱟᱹᱢ ᱵᱚᱱ ᱢᱮᱛᱟᱜᱼᱟ᱾ ᱛᱚ ᱦᱟᱹᱱᱤ ᱫᱚ ᱢᱤᱥᱛᱨᱤ ᱠᱟᱱ ᱛᱟᱵᱚᱱᱟᱭ, ᱟᱨ ᱦᱟᱸᱰᱮ ᱞᱟᱛᱟᱨ ᱨᱮᱦᱚᱸ ᱵᱟᱨᱭᱟ ᱢᱤᱥᱛᱨᱤ ᱠᱤᱱ ᱫᱷᱩᱨᱟᱹᱣ ᱠᱟᱱᱟ, ᱥᱮᱱᱮᱨ ᱠᱤᱱ ᱡᱩᱛᱮᱫ ᱠᱟᱱᱟ᱾ ᱟᱨ ᱦᱚᱸᱜᱼᱚᱭ ᱵᱚᱱ ᱧᱮᱞᱮᱫ ᱠᱟᱱ, ᱱᱚᱣᱟ ᱫᱚ ᱦᱟᱱᱮ ᱟᱹᱰᱤ ᱡᱮᱞᱮᱧ ᱦᱮᱱᱟᱜᱼᱟ, ᱪᱚᱴ ᱪᱚᱴ ᱨᱮ ᱥᱤᱫᱷᱟᱹ ᱥᱤᱫᱷᱟᱹ ᱵᱚᱱ ᱫᱚᱦᱚ ᱠᱟᱜᱼᱟ᱾ ᱱᱚᱣᱟ ᱫᱚ ᱯᱟᱹᱲ ᱠᱟᱱᱟ᱾ ᱦᱮᱸ, ᱛᱚ ᱯᱟᱹᱲ ᱪᱮᱛᱟᱱ ᱨᱮ ᱱᱤᱛ ᱫᱚ ᱱᱟᱦᱟᱜ ᱦᱚᱸᱜᱼᱚᱭ ᱥᱮᱱᱮᱨ ᱞᱟᱫᱮ ᱠᱟᱱᱟ᱾ ᱱᱚᱣᱟ ᱫᱚ ᱥᱮᱱᱮᱨ, ᱛᱚ ᱛᱟᱞᱮ ᱨᱮᱭᱟᱜ ᱠᱟᱱᱟ᱾ ᱟᱨ ᱛᱟᱞᱮ ᱥᱮᱱᱮᱨ ᱠᱟᱱᱟ᱾ ᱱᱚᱣᱟ ᱪᱮᱛᱟᱱ ᱨᱮ ᱟᱨᱦᱚᱸ ᱱᱟᱦᱟᱜ ᱱᱤᱛ ᱫᱚ ᱵᱟᱛᱟ ᱞᱟᱜᱟᱜᱼᱟ᱾ ᱟᱨ ᱵᱟᱛᱟ ᱪᱮᱛᱟᱱ ᱨᱮ ᱱᱟᱦᱟᱜ ᱵᱚᱱ ᱫᱟᱵᱟ᱾ ᱟᱨ ᱵᱚᱱ ᱵᱟᱲᱟᱭ ᱜᱮᱭᱟ, ᱟᱹᱰᱤ ᱫᱤᱱ ᱥᱮᱫᱟᱭ ᱫᱚ ᱮᱱᱛᱮᱫ ᱛᱟᱞᱮ ᱰᱷᱚᱭᱟ ᱛᱮᱵᱚᱱ ᱫᱟᱵ ᱮᱫ ᱛᱟᱦᱮᱸᱜᱼᱟ᱾ ᱯᱟᱹᱦᱤᱞ ᱫᱚ ᱥᱟᱱᱛᱟᱞ ᱥᱚᱢᱟᱡᱽ ᱨᱮᱫᱚ ᱛᱟᱞᱮ ᱰᱮᱢᱞᱟ ᱛᱟᱦᱮᱸ ᱠᱟᱱᱟ᱾ ᱤᱱᱟᱹ ᱵᱟᱫ ᱵᱩᱥᱩᱵ ᱛᱟᱦᱮᱸ ᱠᱟᱱᱟ, ᱦᱮᱸ, ᱥᱟᱹᱣᱲᱤ ᱵᱩᱥᱩᱵ ᱠᱚ ᱛᱟᱦᱮᱸ ᱠᱟᱱᱟ᱾ ᱟᱨ ᱤᱱᱟᱹ ᱵᱟᱫ ᱰᱮᱵᱷᱞᱚᱯ ᱤᱫᱤ ᱠᱮᱫᱟ ᱵᱚᱱ᱾ ᱤᱱᱟᱹ ᱵᱟᱫ ᱫᱚ ᱟᱨᱦᱚᱸ ᱠᱷᱟᱯᱨᱟ ᱦᱮᱡ ᱮᱱᱟ᱾ ᱠᱷᱟᱯᱨᱟ ᱛᱟᱭᱚᱢ ᱫᱚ ᱟᱨᱦᱚᱸ ᱴᱟᱹᱞᱤ ᱠᱷᱟᱯᱨᱟ᱾ ᱦᱮᱸ, ᱛᱚ ᱦᱚᱸᱜᱼᱚᱭ ᱡᱩᱛᱩᱜ ᱠᱟᱱᱟ, ᱥᱤᱫᱷᱟᱹᱭ ᱞᱟᱜᱟᱣ ᱦᱩᱭᱩᱜ ᱠᱟᱱᱟ, ᱛᱤᱱᱟᱹᱜ ᱡᱷᱟᱹᱞ ᱫᱟᱵᱚᱜᱼᱟ ᱚᱱᱟ ᱦᱤᱥᱟᱹᱵ ᱛᱮ᱾ ᱟᱨ ᱦᱚᱸ ᱚᱸᱰᱮ ᱥᱟᱫᱚᱢ ᱞᱮᱠᱟ ᱵᱚᱱ ᱧᱮᱞᱮᱫ ᱠᱟᱱ, ᱱᱚᱣᱟ ᱫᱚ ᱯᱮᱞᱟ ᱠᱚ ᱢᱮᱛᱟᱜᱼᱟ᱾ ᱯᱮᱞᱟ ᱫᱚ ᱱᱚᱣᱟᱭ ᱴᱟᱨᱦᱟᱣ ᱠᱟᱜᱼᱟ ᱪᱚᱴ ᱨᱮ, ᱦᱟᱱᱛᱮ ᱠᱟᱸᱛ ᱨᱮ ᱴᱷᱮᱥᱟᱣ ᱠᱟᱛᱮ᱾ ᱟᱨ ᱤᱱᱟᱹ ᱵᱟᱫ ᱫᱚ ᱠᱷᱟᱯᱨᱟ ᱵᱚᱱ ᱫᱟᱵ ᱠᱮᱫᱟ᱾ ᱠᱷᱟᱯᱨᱟ ᱛᱟᱭᱚᱢ ᱫᱚ ᱟᱨᱦᱚᱸ ᱴᱟᱹᱞᱤ ᱨᱟᱠᱟᱵ ᱮᱱᱟ᱾ ᱴᱟᱹᱞᱤ ᱛᱟᱭᱚᱢ ᱫᱚ ᱱᱤᱛᱚᱜ ᱫᱚ ᱮᱰᱵᱮᱥᱴᱟᱨ᱾ ᱛᱚ ᱰᱮᱵᱷᱞᱚᱯ ᱫᱚ ᱥᱟᱱᱛᱟᱞ ᱥᱚᱢᱟᱡᱽ ᱨᱮ ᱦᱩᱭᱩᱜ ᱠᱟᱱ ᱜᱮᱭᱟ᱾ ᱟᱨ ᱮᱰᱵᱮᱥᱴᱟᱨ ᱵᱟᱫ ᱫᱚ ᱰᱷᱟᱹᱞᱟᱹᱭ᱾ ᱛᱚ ᱟᱹᱰᱤ ᱢᱚᱡᱽ ᱜᱮᱭᱟ ᱟᱵᱚᱣᱟᱜ ᱯᱨᱚᱜᱨᱮᱥ ᱫᱚ᱾ ᱟᱨ ᱧᱮᱞ ᱢᱮ, ᱢᱮᱱ ᱟᱠᱟᱫ ᱠᱚ ᱯᱮᱭᱟ, ᱵᱟᱲᱟᱭ ᱜᱮᱭᱟᱵᱚᱱ ᱯᱮᱭᱟ ᱡᱤᱱᱤᱥ ᱡᱟᱦᱟᱸ ᱫᱚ ᱟᱹᱰᱤ ᱟᱸᱴ ᱡᱟᱹᱨᱩᱲ ᱟᱵᱚᱱᱟ, ᱨᱳᱴᱤ, ᱠᱟᱯᱲᱟ ᱟᱨ ᱢᱟᱠᱟᱱ᱾ ᱛᱚ ᱢᱟᱠᱟᱱ ᱡᱮᱢᱚᱱ ᱫᱟᱜ ᱟᱞᱚ ᱡᱚᱨᱚᱜ, ᱟᱨ ᱥᱤᱧ ᱢᱟᱨᱥᱟᱞ ᱜᱚᱴᱟ ᱵᱚᱱ ᱠᱷᱟᱴᱟᱜ ᱠᱟᱛᱮ ᱚᱲᱟᱜ ᱨᱮ ᱡᱩᱫᱤ ᱢᱚᱡᱽ ᱛᱮ ᱵᱟᱵᱚᱱ ᱡᱤᱨᱟᱹᱜᱼᱟ, ᱛᱚ ᱟᱨᱦᱚᱸ ᱦᱚᱲᱢᱚ ᱢᱚᱡᱽ ᱵᱟᱝ ᱟᱹᱭᱠᱟᱹᱜᱼᱟ᱾ ᱛᱚ ᱚᱱᱟᱛᱮ ᱛᱮᱦᱮᱧ ᱫᱚ ᱦᱚᱸᱜᱼᱚᱭ ᱚᱲᱟᱜ ᱠᱩᱴᱟᱹᱢ ᱵᱚᱱ ᱢᱮᱛᱟᱜ ᱠᱟᱱᱟ᱾ ᱮᱠᱪᱩᱭᱮᱞᱤ ᱛᱮᱦᱮᱧ ᱫᱚ ᱫᱟᱵ ᱥᱮᱫ ᱨᱮᱭᱟᱜ ᱯᱨᱳᱜᱨᱟᱢ ᱮᱦᱚᱵ ᱟᱠᱟᱱᱟ᱾ ᱛᱚ ᱱᱤᱛ ᱱᱚᱜᱼᱚᱭ ᱴᱩᱯᱤ ᱠᱟᱹᱨᱴᱤ ᱛᱮ ᱠᱚᱴᱮᱡ ᱦᱩᱭᱩᱜ ᱠᱟᱱᱟ ᱟᱨ ᱵᱟᱹᱥᱞᱟᱹ᱾ ᱛᱚ ᱱᱚᱣᱟ ᱠᱚ ᱡᱟᱹᱨᱩᱲ ᱠᱟᱱᱟ᱾ ᱛᱚ ᱚᱱᱟ ᱠᱚ ᱵᱚᱭᱦᱟ ᱛᱮ, ᱵᱚᱭᱦᱟ ᱟᱯᱮ ᱠᱚᱦᱚᱸ ᱱᱤᱛ ᱫᱚ ᱥᱤᱡᱮᱱ ᱠᱟᱱᱟ ᱚᱲᱟᱜ ᱡᱩᱛ ᱨᱮᱭᱟᱜ, ᱟᱨ ᱥᱮᱨᱢᱟ ᱵᱚᱱ ᱧᱮᱞᱮᱫ ᱠᱟᱱᱟ ᱦᱟᱱᱮ ᱨᱤᱢᱤᱞ ᱧᱚᱜ ᱮ ᱠᱟᱱᱟ᱾ ᱛᱚ ᱫᱟᱜ ᱫᱤᱱ ᱟᱹᱣᱨᱤ ᱥᱮᱴᱮᱨᱚᱜ ᱨᱮ ᱟᱵᱚ ᱟᱯᱱᱟ ᱟᱯᱱᱤ ᱚᱲᱟᱜ ᱠᱚᱵᱚᱱ ᱫᱟᱵ ᱡᱩᱛᱟ, ᱡᱮᱢᱚᱱ ᱫᱟᱜ ᱫᱤᱱ ᱨᱟᱹᱥᱠᱟᱹ ᱥᱟᱞᱟᱜ ᱵᱚᱱ ᱛᱟᱦᱮᱸ ᱫᱟᱲᱮᱭᱟᱜ᱾ ᱢᱟ ᱛᱚᱵᱮ ᱥᱟᱱᱟᱢ ᱠᱚ ᱟᱨ ᱢᱤᱫ ᱫᱷᱟᱣ ᱡᱚᱦᱟᱨ᱾